ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ ᱱᱚᱣᱟ ᱢᱚᱝᱜᱚᱞ ᱴᱩᱰᱩ ᱚᱯᱷᱤᱥᱤᱭᱟᱞ ᱪᱮᱱᱮᱞ ᱨᱮ ᱛᱟᱵᱚᱱ᱾ ᱛᱮᱦᱮᱧ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱮᱞᱟ ᱜᱷᱟᱴᱥᱤᱞᱟᱹ ᱫᱷᱟᱲ ᱫᱤᱥᱚᱢ ᱛᱮᱦᱮᱧ ᱱᱚᱰᱮ ᱢᱟᱹᱡᱷᱤ ᱯᱟᱨᱜᱟᱱᱟ ᱢᱚᱦᱚᱞ ᱨᱮ ᱢᱤᱫ ᱢᱤᱫᱩᱱ ᱥᱮ ᱢᱤᱫ ᱯᱨᱳᱜᱨᱟᱢ ᱦᱩᱭᱱᱟ᱾ ᱱᱚᱣᱟ ᱫᱚ ᱦᱟᱸᱜ ᱥᱟᱢᱟᱨ ᱠᱮᱢᱯ ᱨᱮᱱᱟᱜ ᱛᱟᱦᱮᱸ ᱠᱟᱱᱟ ᱚᱞᱪᱤᱠᱤ ᱵᱟᱵᱚᱫ ᱛᱮᱜᱮ᱾ ᱟᱫᱚ ᱵᱩᱴᱟᱹ ᱠᱟᱛᱷᱟ ᱥᱮ ᱱᱟᱯᱟᱭ ᱫᱷᱟᱨᱟ ᱵᱟᱲᱟᱭ ᱨᱮᱱᱟᱜ ᱵᱚᱱ ᱪᱮᱥᱴᱟᱭᱟ᱾ ᱢᱤᱫ ᱜᱚᱢᱠᱮ ᱟᱵᱚ ᱥᱟᱶ ᱡᱚᱲᱟᱣ ᱢᱮᱱᱟᱭᱟ, ᱧᱩᱛᱩᱢ ᱫᱚ ᱦᱟᱸᱜ ᱟᱡᱟᱜ ᱢᱚᱪᱟ ᱥᱤᱵᱤᱞ ᱟᱲᱟᱝ ᱛᱮᱜᱮ ᱵᱚᱱ ᱵᱟᱲᱟᱭ ᱧᱟᱢᱟ᱾ ᱯᱩᱭᱞᱩ ᱛᱮ ᱜᱚᱢᱠᱮ, ᱟᱹᱵᱤᱱ ᱟᱹᱰᱤ ᱥᱟᱹᱜᱩᱱ ᱫᱟᱨᱟᱢ ᱢᱮᱱᱟᱜᱼᱟ, ᱟᱹᱵᱤᱱ ᱠᱟᱹᱴᱤᱡ ᱩᱯᱨᱩᱢ ᱵᱤᱱ ᱞᱟᱹᱭ ᱧᱚᱜ ᱠᱚᱣᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱫᱷᱟᱨᱢᱟ ᱢᱩᱨᱢᱩ ᱟᱨ ᱤᱧ ᱫᱚ ᱢᱤᱫ ᱯᱟᱹᱴᱷᱩᱣᱟᱹ ᱜᱟᱶᱛᱟ ᱨᱤᱱᱤᱡ ᱦᱚᱸ ᱯᱟᱨᱥᱮᱛ ᱞᱮᱠᱟᱛᱮ ᱢᱮᱱᱟᱜ ᱟᱠᱟᱫᱤᱧᱟ, ᱥᱟᱱᱛᱟᱲ ᱯᱟᱹᱴᱷᱩᱣᱟᱹ ᱜᱟᱶᱛᱟ ᱡᱷᱟᱲᱠᱷᱚᱸᱰ ᱯᱚᱱᱚᱛ᱾ ᱱᱚᱣᱟ ᱟᱵᱚ ᱵᱚᱱ ᱧᱮᱞᱮᱜᱼᱟ, ᱪᱟᱞᱟᱣᱮᱱ 22 ᱢᱮ ᱱᱚᱣᱟ ᱢᱤᱫᱴᱟᱝ ᱥᱟᱢᱟᱨ ᱠᱮᱢᱯ ᱚᱞᱪᱤᱠᱤ, ᱢᱤᱥᱚᱱ ᱚᱞᱪᱤᱠᱤ ᱩᱫᱮᱥᱥᱚ ᱩᱭᱦᱟᱹᱨ ᱠᱟᱛᱮᱫ ᱜᱮ ᱱᱟᱦᱟᱜ, ᱡᱚᱥ ᱚᱞᱪᱤᱠᱤ, ᱚᱱᱟ ᱤᱫᱤ ᱠᱟᱛᱮᱫ ᱜᱮ ᱱᱟᱦᱟᱜ ᱟᱹᱛᱩ ᱟᱹᱛᱩ ᱵᱚᱱ ᱥᱮᱪᱮᱫ ᱠᱚᱣᱟ ᱚᱞᱚᱜ ᱯᱟᱲᱦᱟᱜ, ᱱᱚᱣᱟ ᱩᱭᱦᱟᱹᱨ ᱠᱟᱛᱮᱫ ᱜᱮ ᱱᱟᱦᱟᱜ ᱱᱚᱣᱟ ᱫᱚ ᱱᱟᱦᱟᱜ ᱪᱟᱞᱟᱜ ᱠᱟᱱ ᱛᱟᱦᱮᱸᱜᱼᱟ᱾ ᱟᱨ ᱱᱤᱛᱚᱝ ᱡᱟᱦᱟᱸ ᱧᱮᱞᱚᱜ ᱠᱟᱱᱟ, ᱢᱟᱲᱟᱝ ᱱᱚᱣᱟ ᱟᱵᱚᱨᱤᱱ ᱢᱚᱱᱛᱨᱤ ᱥᱮ ᱥᱚᱨᱠᱟᱨ, ᱡᱷᱟᱲᱠᱷᱚᱸᱰ ᱥᱚᱨᱠᱟᱨ ᱱᱚᱣᱟᱭ ᱨᱚᱲ ᱛᱟᱦᱮᱸᱜᱼᱟ ᱡᱮ ᱥᱟᱱᱛᱟᱲᱤ ᱯᱟᱲᱦᱟᱣ ᱦᱚᱲ ᱵᱟᱹᱪᱩᱜ ᱠᱚᱣᱟ, ᱟᱨ ᱥᱟᱱᱛᱟᱲᱤ ᱯᱟᱲᱦᱟᱜ ᱞᱮᱠᱟᱱ ᱯᱟᱹᱴᱷᱩᱣᱟᱹ ᱵᱟᱹᱪᱩᱜ ᱠᱚᱣᱟ, ᱥᱮ ᱥᱟᱱᱛᱟᱲ ᱛᱮᱫᱚ ᱵᱟᱠᱚ ᱚᱞᱚᱜ ᱯᱟᱲᱦᱟᱜ ᱠᱟᱱᱟ, ᱱᱚᱝᱠᱟᱱ ᱠᱟᱛᱷᱟ ᱨᱚᱲ ᱦᱮᱡ ᱟᱠᱟᱱᱟ᱾ ᱟᱞᱮ ᱠᱚᱞᱮ ᱟᱸᱡᱚᱢ ᱟᱠᱟᱫ ᱥᱚᱨᱠᱟᱨᱟᱜ ᱢᱚᱪᱟ ᱠᱷᱚᱱ᱾ ᱟᱫᱚ ᱚᱱᱟᱜᱮ ᱢᱤᱫᱴᱟᱝ ᱩᱫᱽᱫᱮᱥᱥᱚ ᱢᱤᱫᱴᱟᱝ ᱠᱟᱱᱟ, ᱟᱞᱮ ᱱᱚᱣᱟ ᱚᱱᱟ ᱥᱟᱢᱟᱨ ᱠᱮᱢᱯ ᱢᱟᱫᱽᱫᱷᱚᱢ ᱛᱮ ᱢᱤᱫᱴᱟᱝ ᱵᱟᱰᱟᱭ ᱦᱚᱪᱚ ᱦᱩᱭᱩᱜ ᱠᱟᱱᱟ ᱡᱮ ᱥᱟᱹᱨᱤᱜᱮ ᱱᱚᱣᱟ ᱯᱩᱨᱵᱤ ᱥᱤᱝᱵᱷᱩᱢ ᱡᱮᱞᱟ ᱨᱮ ᱥᱟᱱᱛᱟᱲ ᱢᱮᱱᱟᱜ ᱠᱚᱣᱟ, ᱥᱟᱱᱛᱟᱲ ᱯᱟᱹᱴᱷᱩᱣᱟᱹ ᱢᱮᱱᱟᱜ ᱠᱚᱣᱟ, ᱚᱞᱚᱜ ᱯᱟᱲᱦᱟᱣ ᱞᱟᱹᱜᱤᱫ ᱠᱚ ᱛᱮᱛᱟᱝᱚᱜ ᱠᱟᱱᱟ ᱢᱮᱱᱛᱮ᱾ ᱟᱨ ᱚᱱᱟ ᱠᱟᱹᱢᱤᱭᱟᱹ ᱞᱟᱹᱜᱤᱫ ᱛᱮ ᱢᱟᱪᱮᱫ ᱠᱚᱦᱚᱸ ᱢᱮᱱᱟᱜ ᱠᱚᱣᱟ, ᱡᱟᱦᱟᱸ ᱫᱚ ᱱᱚᱣᱟ ᱥᱟᱢᱟᱨ ᱠᱮᱢᱯ ᱤᱭᱟᱹ ᱠᱟᱛᱮᱫ ᱩᱱᱠᱩᱣᱟᱜ ᱨᱤᱡᱩᱢ, ᱵᱟᱭᱳᱰᱟᱴᱟ ᱠᱚᱦᱚᱸ ᱠᱟᱞᱮᱠᱥᱚᱱ ᱟᱠᱟᱱᱟ, ᱚᱠᱚᱭ ᱛᱤᱱᱟᱹᱜ ᱠᱚ ᱚᱞᱚᱜ ᱯᱟᱲᱦᱟᱣ ᱠᱟᱱᱟ ᱢᱮᱱᱛᱮ᱾ ᱟᱫᱚ ᱱᱚᱣᱟ ᱠᱚᱦᱚᱸ ᱥᱮᱪᱮᱫ ᱢᱚᱱᱛᱨᱤ ᱴᱷᱮᱱ ᱱᱚᱣᱟ ᱠᱚᱦᱚᱸ ᱥᱟᱢᱟᱝᱚᱜ ᱠᱟᱱᱟ ᱢᱮᱱ᱾ ᱟᱯᱮ ᱱᱚᱣᱟ ᱠᱟᱛᱷᱟ ᱵᱤᱱ ᱞᱟᱹᱭ ᱠᱮᱜᱼᱟ ᱡᱮ ᱵᱟᱝ ᱥᱤᱠᱷᱱᱟᱹᱛ ᱢᱚᱱᱛᱨᱤ ᱢᱟᱲᱟᱝ ᱮ ᱞᱟᱹᱭᱟ ᱡᱮ ᱵᱟᱝᱟ ᱚᱞ ᱪᱤᱠᱤ ᱯᱟᱲᱦᱟᱣ ᱠᱚ ᱢᱟᱥᱴᱟᱨ ᱵᱟᱹᱪᱩᱜ ᱠᱚᱣᱟ, ᱥᱮ ᱚᱱᱟᱨᱮ ᱤᱱᱴᱟᱨᱮᱥᱴ ᱵᱟᱹᱪᱩᱜ ᱠᱚᱣᱟ, ᱥᱮ ᱯᱟᱹᱴᱷᱩᱣᱟᱹ ᱵᱟᱹᱪᱩᱜ ᱠᱚᱣᱟ, ᱦᱳᱭ᱾ ᱚᱱᱟ ᱠᱟᱨᱚᱱ ᱛᱮ ᱱᱤᱛᱚᱜ ᱡᱷᱟᱲᱠᱷᱚᱸᱰ ᱨᱮ ᱵᱟᱝ ᱞᱟᱹᱜᱩ ᱟᱠᱟᱱᱟ, ᱚᱱᱠᱟᱱ ᱠᱟᱛᱷᱟ ᱵᱤᱱ ᱞᱟᱹᱭᱮᱜᱼᱟ᱾ ᱦᱳᱭ᱾ ᱢᱮᱱᱠᱷᱟᱱ ᱱᱤᱛᱚᱜ ᱡᱟᱦᱟᱸ ᱯᱮ ᱠᱟᱹᱢᱤ ᱠᱮᱫ ᱛᱟᱵᱚᱱ ᱫᱚ, ᱱᱚᱣᱟ ᱠᱟᱹᱢᱤ ᱨᱮ ᱪᱮᱫ ᱯᱚᱨᱤᱱᱟᱢ ᱯᱮ ᱧᱟᱢ ᱠᱮᱜᱼᱟ? ᱯᱟᱹᱴᱷᱩᱣᱟᱹ ᱢᱮᱱᱟᱜ ᱠᱚᱣᱟ ᱥᱮ ᱵᱟᱝᱟ, ᱥᱮ ᱢᱟᱪᱮᱫ ᱢᱮᱱᱟᱜ ᱠᱚᱣᱟ ᱥᱮ ᱵᱟᱝᱟ, ᱥᱮ ᱱᱚᱣᱟ ᱯᱚᱨᱤᱵᱚᱨᱛᱚᱱ ᱫᱟᱲᱮᱭᱟᱜᱼᱟ ᱥᱮ ᱵᱟᱝᱟ, ᱥᱮ ᱱᱚᱣᱟ ᱞᱟᱹᱜᱩ ᱦᱩᱭᱩᱜᱼᱟ ᱥᱮ ᱵᱟᱝᱟ? ᱢᱮᱱᱠᱷᱟᱱ ᱱᱤᱛᱚᱜ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱵᱟᱰᱟᱭ ᱜᱮᱭᱟᱵᱚᱱ ᱱᱚᱣᱟ ᱚᱞᱚᱜ ᱯᱟᱲᱦᱟᱣ ᱨᱮᱱᱟᱝ, ᱥᱟᱱᱛᱟᱲᱤ ᱯᱟᱹᱨᱥᱤ ᱨᱮᱱᱟᱜ ᱚᱞᱚᱜ ᱯᱟᱲᱦᱟᱣ ᱫᱚ ᱵᱤᱦᱟᱨ ᱯᱚᱱᱚᱛ ᱛᱟᱦᱮᱱ ᱠᱟᱱ ᱵᱤᱫᱟᱹᱞ ᱠᱷᱚᱡ ᱜᱮ, ᱱᱚᱰᱮ ᱠᱷᱚᱡ ᱜᱮ ᱦᱩᱭ ᱟᱠᱟᱱᱟ᱾ ᱢᱤᱥᱚᱱᱟᱨᱤ ᱱᱟᱝ ᱠᱷᱚᱱ ᱧᱮᱞᱚᱜᱼᱟ, ᱱᱚᱰᱮ ᱵᱮᱱᱟᱜᱟᱲᱤᱭᱟ ᱢᱤᱥᱚᱱ ᱠᱷᱚᱱ ᱜᱮ ᱮᱛᱚᱦᱚᱵ ᱞᱮᱱᱟ ᱚᱞᱚᱜ ᱯᱟᱲᱦᱟᱣ ᱨᱮᱱᱟᱜ, ᱟᱨ ᱯᱚᱛᱚᱵ ᱠᱚᱦᱚᱸ ᱵᱮᱱᱟᱣ ᱞᱮᱱ ᱛᱟᱦᱮᱸᱫ ᱞᱟᱦᱟ᱾ ᱟᱹᱠᱤᱞ ᱥᱮᱬᱟ ᱞᱮᱠᱟᱱ ᱯᱚᱛᱚᱵ ᱠᱚ ᱵᱮᱱᱟᱣ ᱞᱮᱱ ᱛᱟᱦᱮᱸᱫᱼᱟ᱾ ᱟᱨ ᱡᱮᱢᱚᱱ ᱧᱮᱞᱟᱵᱚᱱ, 1942 ᱨᱮ ᱰᱚᱢᱚᱱ ᱥᱟᱦᱩ ᱥᱩᱢᱤᱨ, ᱡᱟᱦᱟᱸᱭ ᱜᱩᱨᱩ ᱜᱚᱢᱠᱮ ᱢᱮᱱᱛᱮ ᱩᱯᱟᱫᱷᱤ ᱦᱚᱸ ᱧᱟᱢ ᱟᱠᱟᱫᱼᱟᱭ, ᱡᱟᱦᱟᱸᱭ ᱜᱮᱨ ᱥᱟᱱᱛᱟᱞ ᱠᱟᱱᱟᱭ, ᱩᱱᱤ ᱢᱟᱱᱮ ᱢᱮᱴᱨᱤᱠ ᱨᱮ ᱱᱚᱣᱟ ᱥᱟᱱᱛᱟᱞᱤ ᱵᱤᱥᱚᱭ ᱢᱟᱱᱮ ᱮᱰᱤᱥᱚᱱᱟᱞ ᱥᱟᱵᱡᱮᱠᱴ ᱠᱟᱛᱮ ᱮ ᱯᱟᱲᱦᱟᱣ ᱞᱮᱱᱟ, ᱟᱡ ᱮ ᱚᱞ ᱞᱮᱫᱼᱟᱭ ᱟᱨ ᱯᱟᱥ ᱠᱮᱜᱼᱟᱭ᱾ ᱯᱟᱥ ᱯᱚᱨᱮ ᱩᱱᱤᱭᱟᱜ ᱟᱹᱭᱩᱨ ᱛᱮᱜᱮ ᱥᱤᱞᱮᱵᱟᱥ ᱠᱚ ᱵᱮᱱᱟᱣ ᱞᱮᱱᱟ, ᱯᱟᱹᱨᱥᱤ ᱱᱟᱹᱭ ᱞᱮᱠᱟᱱ ᱯᱚᱛᱚᱵ ᱠᱚᱦᱚᱸ ᱵᱮᱱᱟᱣ ᱞᱮᱱᱟ᱾ ᱟᱨ ᱚᱱᱟ ᱵᱚᱱ ᱧᱮᱞᱟ, 1989 ᱨᱮ ᱚᱱᱟ ᱯᱚᱛᱚᱵ ᱠᱚ ᱪᱷᱟᱯᱟ ᱞᱮᱱᱟ, ᱵᱤᱦᱟᱨ ᱥᱚᱨᱠᱟᱨᱮ ᱪᱷᱟᱯᱟ ᱞᱮᱫᱼᱟ᱾ ᱟᱨ ᱚᱱᱟ ᱠᱚ ᱢᱟᱱᱮ ᱵᱟᱰᱟᱭᱚᱜ ᱠᱟᱱᱟ ᱡᱮ ᱢᱟᱪᱮᱫ ᱠᱚᱜᱮ ᱵᱟᱦᱟᱞᱤ ᱫᱚ ᱵᱟᱝ ᱦᱩᱭ ᱠᱟᱱᱟ, ᱢᱮᱱᱠᱷᱟᱱ ᱱᱚᱝᱠᱟ ᱛᱮᱜᱮ ᱚᱞᱚᱜ ᱯᱟᱲᱦᱟᱣ ᱫᱚ ᱦᱩᱭ ᱤᱫᱤ ᱠᱟᱱᱟ᱾ ᱟᱵᱚ ᱵᱚᱱ ᱧᱮᱞᱟ, ᱵᱤᱦᱟᱨ ᱡᱟᱦᱟᱸ ᱵᱳᱨᱰ ᱯᱟᱴᱱᱟ ᱠᱷᱚᱡ ᱦᱚᱸ ᱢᱟᱱᱮ ᱥᱟᱱᱛᱟᱲᱤ ᱛᱮ ᱱᱚᱣᱟ ᱢᱮᱴᱨᱤᱠ ᱨᱮ ᱟᱨ ᱠᱚ ᱚᱞ ᱟᱹᱜᱩ ᱟᱠᱟᱫᱼᱟ᱾ ᱤᱱᱟᱹ ᱛᱮᱵᱚᱱ ᱧᱮᱞᱟ ᱤᱱᱴᱟᱨ ᱨᱮ, ᱰᱤᱜᱽᱨᱤ ᱨᱮ ᱩᱱᱤᱭᱟᱜ ᱵᱮᱱᱟᱣ ᱯᱚᱛᱚᱵ ᱠᱚ ᱯᱟᱲᱦᱟᱣ ᱪᱟᱹᱞᱩ ᱱᱤᱛᱚᱜ ᱦᱚᱸ ᱢᱮᱱᱟᱜ ᱟᱠᱟᱫ ᱜᱮᱭᱟ᱾ ᱢᱮᱱᱠᱷᱟᱱ ᱫᱩᱠ ᱨᱮᱱᱟᱜ ᱠᱟᱛᱷᱟ, ᱱᱤᱛᱚᱜ ᱦᱟᱹᱵᱤᱡ ᱛᱮ ᱡᱷᱟᱲᱠᱷᱚᱸᱰ ᱯᱚᱱᱚᱛ ᱵᱮᱱᱟᱣ ᱠᱟᱛᱮ ᱨᱮᱦᱚᱸ ᱥᱟᱱᱛᱟᱲᱤ ᱯᱟᱹᱨᱥᱤ ᱫᱚ ᱯᱨᱟᱭᱢᱟᱨᱤ, ᱢᱤᱰᱤᱞ ᱯᱟᱲᱦᱟᱣ ᱵᱟᱝ ᱦᱩᱭᱩᱜ ᱠᱟᱱᱟ᱾ ᱟᱨ ᱠᱤᱪᱷᱩ ᱦᱟᱞ ᱵᱚᱱ ᱧᱮᱞᱟ, 2016 ᱠᱷᱚᱡ ᱠᱤᱪᱷᱩ ᱠᱚᱢ ᱥᱮ ᱠᱚᱢ ᱢᱟᱲᱟᱝ ᱫᱚ 22-23 ᱴᱤ ᱯᱳᱥᱴ ᱚᱰᱚᱠ ᱞᱮᱱᱟ ᱱᱚᱰᱮ, ᱡᱟᱦᱟᱸ TGT teachers ᱦᱟᱭ ᱥᱠᱩᱞ ᱞᱟᱹᱜᱤᱫ᱾ ᱟᱨ ᱤᱱᱟᱹ ᱯᱟᱨᱚᱢ 17 ᱨᱮ ᱡᱟᱦᱟᱸ ᱚᱰᱚᱠ ᱞᱮᱱᱟ ᱯᱳᱥᱴ, ᱡᱟᱦᱟᱸ PGT ᱨᱮᱱᱟᱜ, ᱚᱱᱟ ᱨᱮᱫᱚ ᱢᱤᱫᱴᱟᱝ ᱦᱚᱸ ᱥᱤᱴ ᱵᱟᱹᱪᱩᱜ ᱟᱱᱟ, ᱵᱟᱭ ᱮᱢ ᱞᱮᱜᱼᱟ ᱥᱚᱨᱠᱟᱨ᱾ ᱫᱩᱠ ᱨᱮᱱᱟᱜ ᱫᱚ ᱱᱚᱣᱟ ᱠᱟᱛᱷᱟ ᱠᱟᱱᱟ᱾ ᱫᱚᱥᱟᱨ ᱫᱩᱠ ᱫᱚ ᱱᱚᱣᱟ ᱟᱨᱦᱚᱸ ᱵᱩᱡᱷᱟᱹᱜᱼᱟ, ᱡᱟᱦᱟᱸ ᱫᱚᱵᱚᱱ ᱧᱮᱞᱟ ᱵᱮᱝᱜᱚᱞ ᱯᱚᱱᱚᱛ 2007 ᱠᱷᱚᱡ ᱯᱨᱟᱭᱢᱟᱨᱤ ᱥᱠᱩᱞ ᱨᱮ ᱥᱟᱱᱛᱟᱞᱤ ᱢᱤᱰᱤᱭᱟᱢ ᱚᱞ ᱪᱤᱠᱤ ᱥᱠᱨᱤᱯᱴ ᱛᱮ ᱚᱞᱚᱜ ᱯᱟᱲᱦᱟᱣ ᱪᱟᱹᱞᱩ ᱟᱠᱟᱫᱼᱟ᱾ ᱟᱨ ᱚᱱᱟ ᱱᱤᱛᱚᱜ ᱵᱚᱱ ᱧᱮᱞᱟ ᱞᱮᱠᱷᱟ ᱡᱚᱠᱷᱟ PG complete ᱮᱱᱟ᱾ ᱢᱮᱱᱠᱷᱟᱱ ᱡᱷᱟᱲᱠᱷᱚᱸᱰ ᱨᱮᱜᱮ ᱯᱟᱹᱨᱥᱤ ᱨᱮᱱᱟᱜ ᱚᱢᱚᱱᱚᱢ ᱦᱟᱨᱟ ᱚᱞᱚᱜ ᱯᱟᱲᱦᱟᱣ ᱨᱮᱱᱟᱜ ᱮᱛᱚᱦᱚᱵ ᱟᱠᱟᱱᱟ, ᱢᱮᱱᱠᱷᱟᱱ ᱱᱚᱰᱮ ᱜᱮ ᱱᱤᱛᱚᱝ ᱫᱚ ᱚᱱᱟ ᱯᱮᱸᱫᱟ ᱨᱮᱜᱮ ᱧᱩᱛᱟᱹᱛ ᱠᱟᱱᱟ, ᱯᱷᱮᱰᱟᱛ ᱨᱮᱜᱮ ᱱᱤᱛᱚᱝ ᱫᱚ ᱯᱷᱮᱰᱟᱛ ᱜᱮ ᱥᱮᱭᱟᱜ ᱠᱟᱱᱟ᱾ ᱟᱨ ᱥᱚᱨᱠᱟᱨ ᱱᱤᱛᱚᱝ ᱠᱷᱚᱡᱚᱜ ᱠᱟᱱᱟᱭ ᱟᱨ ᱱᱚᱰᱮ ᱵᱟᱹᱪᱩᱜ ᱠᱚᱣᱟ ᱥᱟᱱᱛᱟᱲᱤ ᱯᱟᱲᱦᱟᱣ᱾ ᱟᱫᱚ ᱱᱩᱭ ᱫᱚ ᱱᱟᱜᱟᱢ ᱤᱛᱤᱦᱟᱥ ᱟᱵᱚᱨᱮᱱ ᱥᱚᱨᱠᱟᱨ ᱟᱨ ᱟᱵᱚᱨᱮᱱ ᱢᱚᱱᱛᱨᱤ ᱦᱚᱸ ᱥᱟᱱᱛᱟᱲ ᱠᱟᱱ ᱜᱮᱭᱟ ᱠᱚ, ᱥᱟᱱᱛᱟᱲ ᱠᱚᱣᱟᱜ ᱱᱟᱜᱟᱢ ᱫᱚ ᱵᱟᱝ ᱠᱚ ᱵᱟᱲᱟᱭᱟ᱾ ᱦᱩᱭ ᱫᱟᱲᱮᱭᱟᱜᱼᱟ ᱥᱟᱱᱛᱟᱲ ᱟᱹᱛᱩ ᱚᱲᱟᱜ ᱨᱮ ᱵᱟᱠᱚ ᱦᱟᱨᱟ ᱵᱩᱨᱩ ᱟᱠᱟᱱᱟ ᱯᱟᱞᱮᱱ, ᱱᱚᱣᱟ ᱠᱟᱛᱷᱟ ᱵᱩᱡᱷᱟᱹᱜᱼᱟ ᱡᱮ ᱥᱟᱱᱛᱟᱲ ᱨᱚᱲ ᱦᱚᱸᱠᱚ ᱵᱟᱰᱟᱭᱟ ᱥᱮ ᱵᱟᱝᱟ ᱢᱚᱱᱛᱨᱤ ᱠᱚ, ᱚᱱᱟ ᱦᱚᱸ ᱵᱟᱝ ᱵᱩᱡᱷᱟᱹᱜ ᱠᱟᱱᱟ᱾ ᱟᱨ ᱱᱚᱜᱼᱚ ᱱᱚᱣᱟ ᱜᱮ ᱢᱤᱫᱴᱟᱝ ᱟᱹᱰᱤ ᱢᱟᱨᱟᱝ ᱠᱚᱢᱡᱳᱨ ᱠᱟᱱᱟ᱾ ᱟᱵᱚᱣᱟᱜ ᱥᱮᱨᱣᱟ, ᱟᱵᱚᱣᱟᱜ ᱥᱟᱶᱦᱮᱫ, ᱟᱵᱚᱣᱟᱜ ᱱᱟᱜᱟᱢ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱟᱵᱚᱨᱮᱱ ᱢᱚᱱᱛᱨᱤ ᱠᱚ ᱥᱤᱫᱩ ᱠᱟᱹᱱᱦᱩ ᱛᱤᱠᱤᱱᱟᱜ ᱡᱚᱱᱚᱢ ᱚᱢᱚᱱᱚᱢ, ᱥᱟᱱᱛᱟᱲ ᱤᱫᱤ ᱠᱟᱛᱮᱫ, ᱥᱟᱱᱛᱟᱲᱟᱜ ᱡᱟᱹᱛᱤ, ᱥᱟᱶᱛᱟ, ᱚᱛ ᱦᱟᱥᱟ ᱠᱟᱛᱮ ᱠᱤᱱ ᱦᱩᱞ ᱞᱮᱜᱼᱟ, ᱦᱟᱥᱟ ᱨᱮᱱᱟᱜ ᱩᱫᱽᱜᱟᱹᱣ ᱟᱨ ᱡᱟᱹᱛᱤ ᱱᱚᱣᱟ ᱡᱤᱭᱟᱹᱣ ᱫᱚᱦᱚ ᱞᱟᱹᱜᱤᱫ ᱡᱟᱦᱟᱸ ᱛᱤᱱᱟᱹᱜ ᱠᱟᱹᱱᱩᱱ ᱢᱮᱱᱟᱜᱼᱟ, ᱚᱱᱟ ᱠᱚᱦᱚᱸ ᱠᱚ ᱵᱩᱡᱷᱟᱹᱣᱮᱜᱼᱟ ᱥᱮ ᱵᱟᱝᱟ? ᱟᱫᱚ ᱚᱱᱟ ᱢᱟ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱦᱟᱢᱟᱞ ᱜᱮᱭᱟ᱾ ᱛᱮᱦᱮᱧ ᱟᱵᱚᱨᱮᱱ ᱥᱚᱨᱠᱟᱨ ᱛᱟᱦᱮᱱ ᱠᱚᱛᱮ CNT SPT act ᱩᱞᱞᱚᱝᱜᱷᱚᱱ ᱠᱟᱛᱮᱫ ᱵᱤᱨ ᱵᱩᱨᱩ, ᱟᱹᱛᱩ ᱫᱤᱥᱚᱢ, ᱚᱛ ᱦᱟᱥᱟ ᱡᱚᱛᱚ ᱩᱡᱟᱹᱲ ᱪᱟᱵᱟᱜ ᱠᱟᱱᱟ᱾ ᱯᱟᱹᱨᱥᱤ ᱨᱮᱱᱟᱜ ᱠᱟᱛᱷᱟ ᱟᱨ ᱪᱮᱫ ᱮᱢ ᱢᱮᱱᱟ? ᱱᱚᱣᱟ ᱜᱮ ᱱᱤᱛᱚᱝ ᱡᱩᱫᱤ ᱵᱟᱧᱪᱟᱣ ᱨᱮᱱᱟᱜ ᱦᱚᱨᱟ ᱱᱤᱛᱚᱝ ᱧᱮᱞᱚᱜ ᱠᱟᱱᱟ, ᱩᱫᱽᱜᱟᱹᱣ, ᱟᱹᱰᱤ ᱫᱤᱱ ᱱᱚᱣᱟ ᱠᱚᱠᱚ ᱡᱟᱹᱯᱤᱫ ᱧᱚᱜ ᱟᱠᱟᱫ ᱛᱟᱦᱮᱸ ᱠᱟᱱᱟ᱾ ᱟᱫᱚ ᱥᱟᱢᱟᱨ ᱠᱮᱢᱯ ᱢᱟᱫᱽᱫᱷᱚᱢ ᱛᱮ ᱱᱤᱛᱚᱝ ᱱᱚᱣᱟ ᱨᱮ ᱡᱟᱦᱟᱸ ᱛᱤᱱᱟᱹᱜ ᱠᱚ ᱯᱤᱡᱤ ᱟᱠᱟᱫᱼᱟ, ᱤᱱᱴᱟᱨ ᱟᱠᱟᱫᱼᱟ ᱠᱚ, ᱰᱤᱜᱽᱨᱤ ᱟᱠᱟᱫᱼᱟ ᱠᱚ, ᱩᱱᱠᱩ ᱟᱨ ᱟᱹᱰᱤᱜᱟᱱ ᱱᱚᱰᱮ ᱢᱮᱱᱟᱜ ᱠᱚᱣᱟ ᱡᱟᱦᱟᱸᱭ ᱫᱚ ᱰᱤᱮᱞᱰ ᱟᱠᱟᱫᱼᱟ ᱠᱚ, ᱯᱤᱴᱤᱴᱤ ᱟᱠᱟᱫᱼᱟ ᱠᱚ, ᱵᱤᱮᱰ ᱟᱠᱟᱫᱼᱟ ᱠᱚ, ᱱᱮᱴ ᱟᱠᱟᱫᱼᱟ ᱠᱚ, ᱚᱱᱠᱟᱱ ᱠᱚᱦᱚᱸ ᱠᱚ ᱥᱮᱞᱮᱫ ᱟᱠᱟᱱᱟ᱾ ᱟᱫᱚ ᱱᱤᱛᱚᱝ ᱫᱚ ᱱᱚᱣᱟ ᱫᱟᱨᱟᱭ ᱛᱮ ᱡᱟᱦᱟᱸᱭ ᱟᱹᱭᱩᱨᱮ ᱡᱟᱦᱟᱸ ᱢᱮᱱᱟᱭᱟ, ᱩᱱᱤᱭᱟᱜ ᱩᱭᱦᱟᱹᱨ ᱠᱟᱱᱟ, ᱟᱢ ᱢᱟ ᱮᱱᱟᱝ ᱮᱢ ᱢᱮᱱᱮᱫ ᱛᱟᱦᱮᱱᱟ ᱵᱟᱹᱱᱩᱜ ᱠᱚᱣᱟ ᱱᱚᱰᱮ ᱯᱟᱲᱦᱟᱣ ᱞᱟᱹᱜᱤᱫ, ᱟᱨ ᱥᱴᱩᱰᱮᱱᱴ ᱦᱚᱸ ᱵᱟᱹᱪᱩᱜ ᱠᱚᱣᱟ, ᱱᱚᱣᱟ ᱠᱟᱛᱷᱟᱭ ᱢᱮᱱᱮᱫᱼᱟ᱾ ᱟᱨ ᱡᱟᱦᱟᱸ ᱛᱤᱱᱟᱹᱝ ᱠᱚ ᱯᱟᱥ ᱟᱠᱟᱜᱼᱟ, ᱱᱩᱭ ᱥᱮᱪᱮᱫ ᱢᱚᱱᱛᱨᱤ ᱡᱟᱦᱟᱸᱭ ᱱᱤᱛᱚᱝ ᱢᱮᱱᱟᱭᱟ, ᱱᱩᱭ ᱢᱮᱱᱮᱫᱼᱟ, ᱦᱚᱸ, ᱰᱤᱜᱽᱨᱤ ᱟᱠᱟᱫᱼᱟ ᱠᱚ, ᱢᱮᱱᱠᱷᱟᱱ ᱫᱚ ᱚᱞ ᱪᱤᱠᱤ ᱫᱚᱠᱚ ᱵᱟᱝ ᱠᱟᱱᱟ, ᱱᱚᱣᱟ ᱠᱟᱛᱷᱟ᱾ ᱟᱫᱚ ᱱᱚᱣᱟ ᱜᱮ ᱥᱚᱫᱚᱨ ᱨᱮᱱᱟᱜ ᱢᱤᱫᱴᱟᱝ ᱢᱚᱣᱠᱟ ᱧᱟᱢ ᱮᱱᱟ᱾ ᱚᱞ ᱪᱤᱠᱤ ᱫᱚᱠᱚ ᱵᱟᱝ ᱠᱟᱱᱟ᱾ ᱡᱩᱫᱤ ᱵᱟᱝ ᱠᱟᱱᱟ ᱠᱚ ᱚᱞ ᱪᱤᱠᱤ, ᱰᱤᱜᱽᱨᱤ ᱟᱠᱟᱫᱼᱟ ᱠᱚ, ᱮᱱᱠᱷᱟᱱ ᱚᱠᱚᱭᱟᱜ ᱠᱟᱹᱢᱤ ᱠᱟᱱᱟ? ᱥᱚᱨᱠᱟᱨᱟᱜ ᱠᱟᱹᱢᱤ ᱠᱟᱱᱟ ᱥᱮ ᱯᱟᱵᱽᱞᱤᱠᱟᱜ ᱠᱟᱹᱢᱤ ᱠᱟᱱᱟ? ᱮᱱᱠᱷᱟᱱ ᱚᱱᱟ ᱠᱟᱹᱴᱤᱡ ᱞᱟᱹᱭ ᱧᱚᱜ ᱵᱤᱱ᱾ ᱠᱟᱛᱷᱟ ᱫᱚ ᱱᱚᱣᱟ ᱠᱟᱱᱟ, ᱱᱚᱣᱟ ᱢᱟ ᱥᱚᱨᱠᱟᱨᱟᱜ ᱠᱟᱹᱢᱤ ᱠᱟᱱᱟ᱾ ᱥᱚᱨᱠᱟᱨ ᱠᱟᱹᱢᱤ ᱟᱡᱟᱜ ᱪᱮᱫᱟᱜ ᱮ ᱥᱚᱣᱟᱞᱮᱜᱼᱟ? ᱪᱮᱫᱟᱜ ᱛᱟᱦᱞᱮ ᱥᱚᱣᱟᱞᱮᱜᱼᱟ ᱡᱮ ᱵᱟᱝᱟ ᱰᱤᱜᱽᱨᱤ ᱟᱠᱟᱫ ᱠᱚ ᱚᱞ ᱪᱤᱠᱤ ᱫᱚ ᱵᱟᱠᱚ ᱵᱟᱲᱟᱭᱟ? ᱡᱩᱫᱤ ᱟᱡ ᱵᱟᱭ ᱠᱟᱹᱢᱤ ᱟᱠᱟᱫᱼᱟ, ᱚᱱᱟ ᱠᱟᱨᱚᱱ ᱛᱮᱜᱮ ᱵᱟᱠᱚ ᱵᱟᱲᱟᱭᱟ, ᱮᱱᱠᱷᱟᱱ ᱚᱱᱟ ᱞᱟᱹᱭ ᱨᱮᱱᱟᱜ ᱪᱮᱫ ᱢᱚᱠᱥᱚᱫ ᱠᱟᱱ ᱛᱟᱭᱟ? ᱚᱱᱟ ᱜᱮ ᱱᱩᱠᱩ ᱠᱚ ᱢᱮᱱᱟ ᱢᱟᱪᱮᱫ ᱵᱟᱹᱱᱩᱜ ᱠᱚᱣᱟ᱾ ᱡᱚᱛᱚ ᱫᱚ ᱢᱟᱲᱟᱝ ᱫᱚ ᱡᱷᱟᱲᱠᱷᱚᱸᱰ ᱥᱚᱨᱠᱟᱨ ᱥᱴᱩᱰᱮᱱᱴ ᱮ ᱯᱟᱱᱛᱮᱭᱮᱫ ᱠᱚᱣᱟ᱾ ᱩᱱᱤᱭᱟᱜ ᱰᱮᱴᱟᱭ ᱠᱟᱞᱮᱠᱥᱚᱱ ᱮᱫ ᱛᱟᱦᱮᱸᱜᱼᱟ ᱡᱮ ᱥᱟᱱᱛᱟᱲᱤ ᱯᱟᱹᱨᱥᱤ ᱚᱫᱽᱫᱷᱟᱭᱚᱱ ᱥᱴᱩᱰᱮᱱᱴ ᱢᱮᱱᱟᱜ ᱠᱚᱣᱟ ᱥᱮ ᱵᱟᱝᱟ᱾ ᱟᱫᱚ ᱢᱮᱱᱮᱫᱼᱟ ᱱᱩᱠᱩ ᱫᱚ ᱚᱞᱚᱜ ᱯᱟᱲᱦᱟᱣ ᱵᱟᱝ ᱠᱚ ᱵᱟᱲᱟᱭᱟ᱾ ᱢᱟᱲᱟᱝ ᱫᱚ ᱥᱴᱩᱰᱮᱱᱴ ᱫᱚ ᱵᱟᱠᱚ ᱵᱮᱱᱟᱜᱼᱟ, ᱢᱟᱲᱟᱝ ᱫᱚ ᱴᱤᱪᱟᱨᱥ ᱵᱮᱱᱟᱣ ᱦᱩᱭᱩᱜᱼᱟ᱾ ᱥᱚᱨᱠᱟᱨᱟᱜ ᱠᱟᱹᱢᱤ ᱠᱟᱱᱟ, ᱢᱟᱲᱟᱝ ᱴᱤᱪᱟᱨᱥ ᱵᱮᱱᱟᱣ ᱮᱢ, ᱤᱱᱟᱹ ᱯᱚᱨᱮ ᱥᱴᱩᱰᱮᱱᱴ ᱫᱚ ᱴᱤᱪᱟᱨᱥ ᱫᱟᱨᱟᱭ ᱛᱮᱜᱮ ᱠᱚ ᱵᱮᱱᱟᱜᱼᱟ ᱩᱱᱠᱩ ᱫᱚ᱾